ᱛᱚ ᱱᱚᱝᱠᱟᱛᱮ, ᱟᱨ ᱡᱮ ᱵᱟᱭᱞᱚ ᱱᱟᱦᱟᱜ ᱱᱚᱣᱟ ᱥᱟᱭᱤᱰ ᱨᱮᱯᱮ ᱧᱮᱞ ᱫᱟᱲᱮᱭᱟᱜᱼᱟ, ᱱᱚᱣᱟ ᱥᱟᱭᱤᱰ ᱨᱮ ᱱᱟᱦᱟᱜ᱾ ᱛᱚ ᱱᱚᱜᱼᱚ ᱱᱚᱝᱠᱟ ᱠᱟᱹᱢᱤ ᱦᱩᱭᱩᱜ ᱠᱟᱱᱟ᱾ ᱟᱨ ᱱᱚᱣᱟ ᱫᱚ ᱱᱟᱦᱟᱜ ᱡᱚᱵ ᱠᱟᱨᱰ ᱦᱤᱥᱟᱹᱵ ᱛᱮ ᱠᱟᱹᱢᱤ ᱦᱩᱭᱩᱜ ᱠᱟᱱᱟ᱾ ᱟᱨ ᱱᱚᱜᱼᱚ ᱱᱚᱣᱟ ᱠᱚᱨᱮ ᱪᱷᱩᱴᱟᱹᱣ ᱦᱩᱭ ᱠᱟᱱᱟ᱾ ᱤᱧ ᱦᱚᱸ ᱱᱚᱜᱼᱚ ᱱᱚᱰᱮᱧ ᱪᱷᱩᱴᱟᱹᱣ ᱟᱠᱟᱱ ᱜᱮᱭᱟ᱾ ᱥᱟᱱᱟᱢ ᱠᱚ ᱥᱟᱹᱜᱩᱱ ᱫᱟᱨᱟᱢ, ᱟᱨ ᱢᱤᱫᱴᱤᱡ ᱵᱞᱚᱜ ᱨᱮ ᱥᱟᱹᱜᱩᱱ ᱫᱟᱨᱟᱢ᱾ ᱠᱞᱟᱵᱽ ᱯᱟᱹᱪᱷᱞᱟᱹ ᱨᱮ ᱜᱨᱤᱱ ᱦᱟᱣᱩᱥ ᱢᱮᱱᱟᱜᱼᱟ, ᱛᱚ ᱚᱸᱰᱮ ᱱᱟᱦᱟᱜ ᱫᱟᱨᱮ ᱱᱟᱦᱟᱜ ᱞᱮ ᱨᱚᱦᱚᱭᱮᱜᱼᱟ᱾ ᱛᱚ ᱚᱱᱟ ᱨᱮᱱᱟᱜ ᱤᱱᱴᱟᱨᱮᱥᱴᱤᱝ ᱵᱞᱚᱜ ᱦᱤᱡᱩᱜ ᱠᱟᱱᱟ᱾ ᱪᱚ ᱵᱚᱱ ᱪᱟᱞᱟᱣ ᱞᱮᱱᱟ, ᱥᱮᱴᱮᱨᱚᱜᱼᱟ ᱵᱚᱱ᱾ ᱛᱚ ᱩᱥᱟᱹᱨᱟ ᱫᱷᱟᱨᱟ ᱵᱚᱱ ᱥᱮᱴᱮᱨ ᱞᱮᱱᱠᱷᱟᱱ ᱵᱚᱱ ᱧᱮᱞ ᱫᱟᱲᱮᱭᱟᱜᱼᱟ ᱟᱹᱰᱤ ᱞᱚᱜᱚᱱ᱾ ᱛᱚ ᱟᱹᱰᱤ ᱜᱚᱲᱟ ᱥᱟᱵ ᱡᱟᱣᱨᱟ ᱟᱠᱟᱫ ᱛᱮᱠᱚ ᱪᱟᱞᱟᱜ ᱠᱟᱱᱟᱞᱮ᱾ ᱛᱚ ᱜᱨᱤᱱ ᱦᱟᱣᱩᱥ ᱯᱟᱹᱪᱷᱞᱟᱹ ᱨᱮ ᱢᱮᱱᱟᱜ ᱟᱠᱟᱫ, ᱚᱱᱟ ᱫᱚ ᱟᱞᱮᱭᱟᱜ ᱠᱞᱟᱵᱽ ᱠᱟᱱᱟ ᱱᱟᱦᱟᱜ᱾ ᱟᱨ ᱱᱚᱰᱮ ᱠᱷᱚᱡ ᱫᱚ ᱱᱟᱦᱟᱜ ᱵᱟᱨᱭᱟ ᱯᱮᱭᱟ ᱥᱟᱢᱟᱱ ᱞᱮ ᱤᱫᱤᱭᱟ ᱱᱟᱦᱟᱜ᱾ ᱛᱚ ᱥᱟᱹᱵᱲᱤ ᱠᱚ ᱱᱟᱦᱟᱜ ᱤᱫᱤ ᱦᱩᱭᱩᱜ ᱠᱟᱱᱟ᱾ ᱛᱚ ᱟᱨ ᱱᱚᱰᱮ ᱱᱟᱦᱟᱜ ᱫᱟᱨᱮ ᱢᱮᱱᱟᱜ ᱟᱠᱟᱫ, ᱥᱟᱹᱜᱤᱞᱮ ᱯᱤᱠᱮᱱᱛᱮ ᱤᱝᱜᱽᱨᱤᱥ ᱦᱟᱣᱩᱥ᱾ ᱟᱨ ᱱᱚᱰᱮ ᱫᱚ ᱱᱟᱦᱟᱜ ᱢᱟᱫ ᱠᱚ ᱤᱭᱟᱹ ᱢᱮᱱᱟᱜ ᱟᱠᱟᱫ, ᱟᱨ ᱡᱷᱟᱹᱞᱤ ᱠᱚ ᱞᱟᱜᱟᱣ ᱟᱠᱟᱫᱼᱟ᱾ ᱛᱚ ᱱᱚᱝᱠᱟ᱾ ᱛᱚ ᱚᱱᱟ ᱵᱷᱤᱛᱤᱨ ᱨᱮ ᱱᱟᱦᱟᱜ ᱡᱮ ᱱᱚᱜᱼᱚ ᱱᱚᱣᱟ ᱫᱟᱨᱮ ᱠᱚ ᱱᱟᱦᱟᱜ ᱨᱚᱦᱚᱭᱚᱜᱼᱟ ᱚᱱᱟ ᱵᱷᱤᱛᱤᱨ ᱨᱮ᱾ ᱛᱚ ᱚᱱᱟ ᱵᱷᱤᱛᱤᱨ ᱨᱮ ᱞᱟ ᱡᱟᱨᱟ ᱟᱠᱟᱫ ᱠᱚ, ᱢᱟᱯᱚ ᱟᱠᱟᱫ ᱠᱚ᱾ ᱛᱚ ᱟᱞᱮ ᱜᱮ ᱱᱟᱦᱟᱜ ᱞᱮ ᱱᱟᱦᱟᱜ ᱠᱚ ᱦᱚᱞᱟ ᱠᱷᱚᱱᱟᱜ ᱮᱱᱴᱨᱤ ᱦᱩᱭᱱᱟ᱾ ᱟᱹᱰᱤ ᱵᱚᱲᱦᱤᱭᱟ ᱧᱮᱞᱚᱜ ᱠᱟᱱᱟ ᱛᱚ ᱱᱤᱛᱚᱜ ᱢᱟ᱾ ᱛᱚᱵᱚᱱ ᱠᱟᱹᱢᱤ ᱵᱚᱱ ᱟᱨᱟᱢᱵᱚᱭ ᱞᱮᱜᱮ᱾ ᱛᱚ ᱱᱚᱜᱼᱚ ᱱᱚᱝᱠᱟ ᱠᱟᱹᱢᱤ ᱦᱩᱭᱩᱜ ᱠᱟᱱᱟ᱾ ᱟᱨ ᱱᱚᱣᱟ ᱫᱚ ᱱᱟᱦᱟᱜ ᱡᱚᱵ ᱠᱟᱨᱰ ᱦᱤᱥᱟᱹᱵ ᱛᱮ ᱠᱟᱹᱢᱤ ᱦᱩᱭᱩᱜ ᱠᱟᱱᱟ᱾ ᱟᱨ ᱱᱚᱜᱼᱚ ᱱᱚᱣᱟ ᱠᱚᱨᱮ ᱪᱷᱩᱴᱟᱹᱣ ᱦᱩᱭ ᱠᱟᱱᱟ᱾ ᱤᱧ ᱦᱚᱸ ᱱᱚᱜᱼᱚ ᱱᱚᱰᱮᱧ ᱪᱷᱩᱴᱟᱹᱣ ᱟᱠᱟᱱ ᱜᱮᱭᱟ᱾ ᱚᱱᱠᱟ ᱛᱮᱫᱚ ᱱᱟᱦᱟᱜ ᱞᱮ ᱞᱟ ᱢᱩᱪᱟᱹᱫ ᱠᱮᱜᱼᱟ ᱦᱚᱞᱟ ᱢᱟᱦᱫᱮᱨ ᱠᱷᱚᱡ᱾ ᱟᱫᱚ ᱱᱟᱦᱟᱜ ᱛᱤᱥᱚᱜ ᱱᱟᱦᱟᱜ ᱨᱚᱦᱚᱭ ᱱᱟᱦᱟᱜ ᱠᱚ ᱞᱟᱹᱭᱟ, ᱮᱱ ᱦᱤᱞᱳᱜ ᱞᱮ ᱨᱚᱦᱚᱭᱟ ᱱᱟᱦᱟᱜ᱾ ᱮᱱ ᱦᱤᱞᱳᱜ ᱦᱚᱸ ᱵᱞᱚᱜ ᱤᱧ ᱟᱹᱜᱩ ᱟᱯᱮᱭᱟ᱾ ᱟᱨ ᱛᱮᱦᱮᱧ ᱫᱚ ᱱᱟᱦᱟᱜ ᱱᱚᱜᱼᱚ ᱱᱚᱝᱠᱟ ᱪᱷᱩᱴᱟᱹᱣ ᱦᱩᱭ ᱟᱠᱟᱱᱟ᱾ ᱥᱟᱱᱟᱢ ᱠᱚ ᱧᱮᱞ ᱠᱮᱜᱼᱟ ᱯᱮ, ᱛᱚ ᱟᱹᱰᱤ ᱠᱷᱩᱥᱤ ᱯᱮ ᱵᱩᱡᱷᱟᱹᱣᱮᱜᱼᱟ ᱥᱮ ᱵᱟᱝ? ᱤᱧ ᱫᱚ ᱠᱷᱩᱥᱤ ᱧᱚᱜ ᱤᱧ ᱵᱩᱡᱷᱟᱹᱣᱟ, ᱪᱮᱫᱟᱜ ᱥᱮ 4 ᱜᱷᱚᱱᱴᱟᱢ ᱰᱤᱭᱩᱴᱤᱜᱼᱟ, ᱛᱟᱨᱯᱚᱨᱮᱢ ᱪᱟᱞᱟᱜᱼᱟ᱾ ᱛᱚ 1ᱴᱮ ᱨᱮ ᱱᱟᱦᱟᱜ ᱞᱮ ᱪᱷᱩᱴᱤᱜᱼᱟ᱾ ᱛᱚ 1ᱴᱮ ᱨᱮ ᱪᱷᱩᱴᱤ ᱦᱩᱭ ᱯᱚᱨᱮ ᱪᱟᱞᱟᱜ ᱟᱞᱮ ᱚᱲᱟᱜ᱾ ᱟᱨ ᱠᱟᱹᱢᱤ ᱠᱟᱱ ᱜᱮᱭᱟ ᱠᱚ, ᱵᱚᱫᱚᱞ ᱦᱚᱸᱠᱚ ᱦᱤᱡᱩᱜ ᱠᱟᱱ ᱜᱮᱭᱟ᱾ ᱧᱮᱞ ᱠᱚᱯᱮ, ᱡᱳᱨᱥᱳᱨ ᱠᱚ ᱪᱟᱹᱞᱩ ᱟᱠᱟᱜᱼᱟ᱾ ᱟᱨ ᱤᱧ ᱫᱚ ᱱᱟᱦᱟᱜ ᱱᱚᱛᱮᱧ ᱦᱮᱡ ᱞᱮᱱ ᱛᱟᱦᱮᱸᱜᱼᱟ, ᱟᱫᱚ ᱪᱟᱞᱟᱜ ᱨᱩᱣᱟᱹᱲᱚᱜ ᱠᱟᱱᱟ᱾ ᱟᱹᱰᱤᱜᱟᱱ ᱢᱚᱡᱟ ᱜᱮ ᱵᱩᱡᱷᱟᱹᱜ ᱠᱟᱱᱟ, ᱰᱷᱮᱨ ᱞᱟᱹᱭ ᱟᱠᱚ ᱠᱩᱲᱤ ᱠᱟᱛᱷᱟ ᱠᱚ᱾ ᱱᱟᱦᱟᱜ ᱞᱮ ᱪᱷᱩᱴᱤ ᱜᱚᱫ ᱟᱠᱟᱱᱟ, 1ᱴᱮ ᱵᱟᱡᱟᱣ ᱮᱱᱟ ᱥᱮ, ᱟᱫᱚ ᱚᱱᱟ ᱠᱷᱟᱹᱛᱤᱨ ᱞᱮ ᱪᱷᱩᱴᱤ ᱜᱚᱫ ᱮᱱᱟ᱾ ᱟᱫᱚ ᱱᱤᱛᱚᱜ ᱫᱚ ᱱᱟᱦᱟᱜ ᱚᱲᱟᱜ ᱜᱮ ᱱᱟᱦᱟᱜ ᱪᱟᱞᱟᱣ ᱦᱩᱭᱟᱹᱧ ᱠᱟᱱᱟ᱾ ᱚᱲᱟᱜ ᱨᱮ ᱱᱟᱥᱛᱟ ᱠᱟᱹᱴᱤᱡ ᱤᱧ ᱱᱟᱥᱛᱟ ᱧᱚᱜᱟ, ᱡᱚᱢ ᱠᱟᱹᱴᱤᱡ ᱤᱧ ᱡᱚᱢ ᱧᱚᱜᱟ᱾ ᱱᱚᱣᱟ ᱰᱤᱥᱮᱢᱵᱚᱨ ᱨᱮᱜᱮ ᱱᱟᱦᱟᱜ ᱠᱷᱮᱞ ᱪᱟᱹᱞᱩᱜᱼᱟ᱾ ᱛᱚ ᱱᱚᱰᱮ ᱱᱟᱦᱟᱜ ᱠᱚ ᱠᱷᱮᱞ ᱦᱚᱪᱚᱭ ᱛᱟᱞᱮᱭᱟ ᱱᱟᱦᱟᱜ᱾ ᱛᱚ ᱱᱚᱝᱠᱟᱛᱮ ᱟᱨ ᱡᱮ ᱵᱟᱭᱞᱚ ᱱᱟᱦᱟᱜ ᱱᱚᱣᱟ ᱥᱟᱭᱤᱰ ᱨᱮᱯᱮ ᱧᱮᱞ ᱫᱟᱲᱮᱭᱟᱜᱼᱟ, ᱱᱚᱣᱟ ᱥᱟᱭᱤᱰ ᱨᱮ ᱱᱟᱦᱟᱜ᱾ ᱛᱚ ᱵᱟᱭᱞᱚ ᱨᱮᱦᱚᱸ ᱯᱮ ᱧᱮᱞᱟ ᱱᱟᱦᱟᱜ᱾ ᱟᱨ ᱱᱚᱝᱠᱟᱛᱮ ᱥᱟᱯᱷᱟ ᱪᱟᱹᱞᱩᱜᱼᱟ ᱱᱟᱦᱟᱜ᱾ ᱫᱤᱱᱟᱹᱜ ᱱᱚᱜᱼᱚᱭ ᱟᱫᱷᱟ ᱠᱚ ᱥᱟᱯᱷᱟ ᱟᱠᱟᱜᱼᱟ, ᱟᱫᱷᱟ ᱫᱚ ᱱᱟᱦᱟᱜ ᱫᱷᱤᱱᱟᱹᱝ ᱦᱩᱭᱩᱜᱼᱟ᱾ ᱟᱨ ᱤᱧ ᱢᱟ ᱱᱚᱜᱼᱚᱭ ᱜᱟᱹᱫᱟᱹ ᱠᱚ ᱛᱩᱯᱩ ᱦᱩᱭ ᱯᱚᱨᱮ ᱱᱚᱜᱼᱚᱭ ᱱᱤᱛᱚᱜ ᱱᱟᱦᱟᱜ ᱚᱲᱟᱜ ᱤᱧ ᱪᱟᱞᱟᱜᱼᱟ ᱱᱟᱦᱟᱜ᱾ ᱵᱟᱹᱦᱩ ᱛᱩᱯᱩ ᱦᱩᱭ ᱞᱮᱱᱠᱷᱟᱱ ᱫᱚ ᱱᱟᱦᱟᱜ ᱚᱲᱟᱜ ᱞᱤᱧ ᱪᱟᱞᱟᱜᱼᱟ ᱵᱟᱱᱟ ᱦᱚᱲ᱾ ᱛᱚ ᱱᱚᱰᱮ ᱱᱟᱦᱟᱜ ᱵᱟᱱᱟ ᱦᱚᱲ ᱚᱲᱟᱜ ᱪᱟᱞᱟᱣ ᱞᱮᱱᱠᱷᱟᱱ ᱫᱚ ᱡᱚᱢ ᱵᱟᱲᱟ ᱦᱩᱭᱩᱜ ᱛᱮ᱾ ᱡᱩᱫᱤ ᱵᱷᱤᱰᱤᱭᱳ ᱯᱮ ᱠᱩᱥᱤ ᱟᱠᱟᱫᱼᱟ, ᱞᱟᱭᱤᱠ ᱯᱮ, ᱥᱮᱭᱟᱨ ᱯᱮ, ᱥᱟᱵᱥᱠᱨᱟᱭᱤᱵ ᱯᱮ᱾ ᱤᱧ ᱯᱟᱦᱴᱟ ᱠᱷᱚᱱ ᱜᱮ ᱥᱟᱹᱜᱩᱱ ᱡᱚᱦᱟᱨ ᱜᱮ᱾